ᱥᱳ ᱜᱟᱭᱥ, ᱥᱟᱱᱟᱢ ᱠᱚᱜᱮ ᱡᱚᱦᱟᱨ ᱜᱮ᱾ ᱤᱧ ᱜᱮ ᱦᱚᱯᱱᱚ ᱥᱚᱨᱮᱱ ᱟᱨ HM Soren YouTube channel ᱨᱮ ᱥᱟᱹᱜᱩᱱ ᱫᱟᱨᱟᱢ ᱯᱮᱭᱟ ᱜᱟᱛᱮ ᱠᱚ᱾ ᱤᱧ ᱫᱚ ᱯᱷᱞᱤᱯᱠᱟᱨᱴ ᱠᱷᱚᱱ ᱢᱤᱫᱴᱮᱡ ᱡᱤᱱᱤᱥ ᱤᱧ ᱢᱟᱸᱜᱟᱣ ᱠᱟᱫᱟ, ᱡᱟᱦᱟᱸ ᱫᱚ ᱜᱨᱤᱱ ᱥᱠᱨᱤᱱ ᱵᱚᱱ ᱢᱮᱛᱟᱜ ᱠᱟᱱᱟ, ᱚᱱᱟᱧ ᱢᱟᱸᱜᱟᱣ ᱠᱟᱫᱟ᱾ ᱟᱨ ᱱᱚᱣᱟ ᱫᱚ ᱪᱮᱫ ᱞᱮᱠᱟ ᱢᱮᱱᱟᱜ ᱠᱟᱫᱟ, ᱤᱧ ᱦᱚᱸ ᱵᱟᱹᱧ ᱧᱮᱞ ᱠᱟᱫᱟ᱾ ᱟᱨ ᱚᱱᱟ ᱛᱮᱦᱮᱧ ᱫᱚ ᱟᱱᱵᱚᱠᱥᱤᱝ ᱠᱟᱛᱮ ᱤᱧ ᱩᱫᱩᱜ ᱟᱵᱚᱱᱟ ᱜᱟᱛᱮ ᱠᱚ᱾ ᱛᱚᱵᱮ ᱜᱟᱛᱮ ᱠᱚ, ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱛᱚᱵᱮ ᱜᱟᱛᱮ ᱠᱚ, ᱱᱚᱜᱼᱚ ᱱᱤᱭᱟᱹ ᱵᱚᱠᱥ ᱠᱚ ᱟᱹᱜᱩ ᱠᱟᱫᱤᱧᱟ, ᱟᱹᱜᱩ ᱠᱟᱫᱟ ᱠᱚ᱾ ᱟᱫᱚ ᱱᱤᱭᱟᱹ ᱵᱟᱹᱧ ᱞᱟᱲᱟᱣ ᱠᱟᱫᱟ᱾ ᱛᱚ ᱱᱤᱭᱟᱹ ᱨᱮᱱᱟᱜ ᱫᱟᱢ ᱦᱚᱸ ᱛᱤᱱᱟᱹᱜ ᱞᱟᱜᱟᱜᱼᱟ? ᱜᱨᱤᱱ ᱥᱠᱨᱤᱱ ᱠᱟᱱᱟ, ᱞᱮᱠᱤᱱ ᱠᱤᱪᱨᱤᱡ ᱨᱮᱱᱟᱜ ᱠᱟᱱᱟ ᱥᱮ ᱰᱷᱟᱯᱨᱟᱜ ᱨᱮᱱᱟᱜ ᱥᱮ ᱠᱟᱜᱚᱡᱽ ᱨᱮᱱᱟᱜ ᱠᱟᱱᱟ, ᱚᱱᱟ ᱦᱚᱸ ᱵᱟᱹᱧ ᱧᱮᱞ ᱠᱟᱫᱟ᱾ ᱛᱚᱵᱮ ᱜᱟᱛᱮ ᱠᱚ, ᱱᱤᱭᱟᱹ ᱵᱚᱱ ᱳᱯᱮᱱ ᱠᱟᱜ ᱜᱮ, ᱪᱚᱞᱚ᱾ ᱛᱚ ᱳᱯᱮᱱ ᱦᱩᱭᱩᱜᱼᱟ ᱱᱚᱰᱮ, ᱱᱚᱜᱼᱚᱭ ᱠᱚ ᱮᱢ ᱠᱟᱫᱟ᱾ ᱛᱚ ᱳᱯᱮᱱ ᱫᱟᱵᱚᱱ᱾ ᱛᱚ ᱳᱯᱮᱱ, ᱠᱷᱩᱞᱟᱹᱣ, ᱛᱚ ᱪᱮᱫ ᱞᱮᱠᱟ ᱠᱚ ᱮᱢ ᱠᱟᱫᱟ᱾ ᱛᱚ ᱱᱤᱭᱟᱹ, ᱛᱚ ᱱᱚᱜᱼᱚ ᱱᱚᱝᱠᱟ ᱠᱚ ᱮᱢ ᱠᱟᱫᱟ ᱜᱟᱛᱮ ᱠᱚ᱾ ᱛᱚ ᱜᱟᱛᱮ ᱠᱚ, ᱱᱚᱜᱼᱚᱭ ᱱᱤᱭᱟᱹ ᱵᱚᱱ ᱧᱮᱞ ᱮᱫᱟ, ᱱᱚᱜᱼᱚᱭ ᱠᱤᱪᱨᱤᱡ ᱠᱟᱱᱟ᱾ ᱱᱤᱭᱟᱹ ᱫᱚ ᱜᱨᱤᱱ ᱥᱠᱨᱤᱱ, ᱡᱟᱦᱟᱸ ᱮᱰᱤᱴ ᱥᱚᱢᱚᱭ ᱪᱮᱫ ᱞᱮᱠᱟ ᱮᱰᱤᱴ ᱥᱚᱢᱚᱭ ᱵᱮᱠᱜᱨᱟᱣᱩᱱᱰ ᱵᱚᱱ ᱪᱮᱧᱡᱟ᱾ ᱛᱚ ᱱᱤᱭᱟᱹ ᱞᱟᱦᱟᱨᱮ ᱠᱮᱢᱮᱨᱟ ᱦᱩᱭᱩᱜᱼᱟ, ᱟᱫᱚ ᱜᱨᱤᱱ ᱥᱠᱨᱤᱱ ᱪᱮᱧᱡᱽ ᱦᱩᱭᱩᱜᱼᱟ᱾ ᱛᱚᱵᱮ ᱜᱟᱛᱮ ᱠᱚ, ᱱᱤᱭᱟᱹ ᱨᱮᱱᱟᱜ ᱫᱟᱢ ᱫᱚ ᱦᱩᱭᱩᱜ ᱠᱟᱱᱟ, ᱱᱚᱰᱮ ᱠᱚ ᱮᱢ ᱠᱟᱫᱟ, ᱛᱚ ᱱᱚᱰᱮ ᱫᱚ 400 ᱴᱟᱠᱟ᱾ ᱱᱤᱭᱟᱹ ᱫᱚ ᱯᱷᱞᱤᱯᱠᱟᱨᱴ ᱠᱷᱚᱱ ᱧᱟᱢᱚᱜ ᱠᱟᱱᱟ᱾ ᱡᱩᱫᱤ ᱜᱟᱛᱮ ᱠᱚ ᱱᱤᱭᱟᱹ ᱯᱮ ᱢᱟᱸᱜᱟᱣ ᱠᱷᱟᱡ ᱟᱯᱮ ᱱᱤᱭᱟᱹ ᱠᱤᱪᱨᱤᱡ, ᱛᱚᱵᱮ ᱤᱧᱟᱹᱜ ᱵᱷᱤᱰᱤᱭᱳ ᱨᱮᱱᱟᱜ ᱰᱤᱥᱠᱨᱤᱯᱥᱚᱱ ᱨᱮ ᱞᱤᱝᱠ ᱤᱧ ᱮᱢ ᱠᱟᱜᱼᱟ, ᱚᱸᱰᱮ ᱠᱷᱚᱡ ᱯᱮ ᱟᱯᱮ ᱯᱮ ᱧᱮᱞ ᱫᱟᱲᱮᱭᱟᱜᱼᱟ ᱟᱨ ᱯᱷᱞᱤᱯᱠᱟᱨᱴ ᱰᱟᱣᱩᱱᱞᱳᱰ ᱠᱟᱛᱮ ᱱᱤᱭᱟᱹ ᱠᱤᱪᱨᱤᱡ ᱯᱮ ᱢᱟᱸᱜᱟᱣ ᱫᱟᱲᱮᱭᱟᱜᱼᱟ᱾ ᱛᱚᱵᱮ ᱜᱟᱛᱮ ᱠᱚ, ᱧᱮᱞ ᱠᱟᱜ ᱜᱮᱵᱚᱱ ᱱᱤᱭᱟᱹ ᱛᱤᱱᱟᱹᱜ ᱤᱧᱪᱟ ᱥᱮ ᱛᱤᱱᱟᱹᱜ ᱥᱮᱱᱴᱤᱢᱤᱴᱟᱨᱟ᱾ ᱱᱚᱣᱟ ᱫᱚᱠᱚ ᱚᱸᱰᱮ ᱠᱚ ᱮᱢ ᱠᱟᱫᱟ ᱱᱚᱰᱮ ᱵᱟᱠᱚ ᱮᱢ ᱠᱟᱫᱟ᱾ ᱛᱚ ᱱᱤᱭᱟᱹ ᱫᱚ 8 ᱵᱟᱭ 12 ᱢᱤᱴᱟᱨ ᱨᱮᱱᱟᱜ ᱠᱟᱱᱟ᱾ ᱥᱟᱹᱨᱤᱜᱮ ᱜᱟᱛᱮ, 8 ᱵᱟᱭ 12 ᱢᱤᱴᱟᱨ ᱨᱮᱱᱟᱜ᱾ ᱛᱚᱵᱮ ᱱᱤᱭᱟᱹ ᱫᱚᱵᱚᱱ ᱧᱮᱞ ᱠᱟᱜ ᱜᱮ ᱛᱤᱱᱟᱹᱜ ᱞᱟᱹᱴᱩᱣᱟ᱾ ᱛᱚ ᱜᱟᱛᱮ ᱜᱟᱛᱮ ᱠᱚ, ᱱᱤᱭᱟᱹ ᱫᱚ ᱟᱹᱰᱤ ᱞᱟᱹᱴᱩ ᱜᱮᱭᱟ, ᱠᱚᱢ ᱥᱮ ᱠᱚᱢ ᱱᱚᱣᱟ ᱱᱚᱰᱮ ᱠᱷᱚᱡ ᱦᱟᱸᱰᱮ ᱤᱭᱟᱹ ᱩᱛᱟᱹᱨᱚᱜᱼᱟ᱾ ᱛᱚ ᱞᱟᱜᱟᱣ ᱠᱟᱛᱮ ᱫᱚ ᱵᱟᱹᱧ ᱧᱮᱞ ᱦᱚᱪᱚ ᱫᱟᱲᱮᱭᱟᱯᱮ ᱠᱟᱱᱟ᱾ ᱡᱚᱠᱷᱚᱱ ᱦᱟᱸᱜ ᱵᱷᱤᱰᱤᱭᱳ ᱤᱧ ᱥᱩᱴᱤᱝᱟ, ᱡᱚᱠᱷᱚᱱ ᱦᱟᱸᱜ ᱵᱷᱤᱰᱤᱭᱳᱧ ᱥᱩᱴᱤᱝᱟ, ᱛᱚᱠᱷᱚᱱ ᱦᱟᱸᱜ ᱩᱫᱩᱜ ᱵᱚᱱᱟ᱾ ᱴᱷᱤᱠ ᱜᱮᱭᱟ ᱜᱟᱛᱮ ᱠᱚ? ᱛᱚ ᱜᱟᱛᱮ ᱠᱚ, ᱱᱤᱭᱟᱹ ᱯᱮ ᱢᱟᱸᱜᱟᱣ ᱠᱷᱟᱡ ᱫᱚ ᱟᱯᱮ ᱯᱷᱞᱤᱯᱠᱟᱨᱴ ᱠᱷᱚᱡ, ᱱᱚᱣᱟ ᱵᱷᱤᱰᱤᱭᱳ ᱨᱮᱱᱟᱜ ᱰᱤᱥᱠᱨᱤᱯᱥᱚᱱ ᱨᱮ ᱞᱤᱝᱠ ᱤᱧ ᱮᱢ ᱠᱟᱜᱼᱟ, ᱟᱨ ᱚᱸᱰᱮ ᱠᱷᱚᱡ ᱯᱮ ᱟᱯᱮ ᱢᱟᱸᱜᱟᱣ ᱫᱟᱲᱮᱭᱟᱜ ᱯᱮ ᱯᱷᱞᱤᱯᱠᱟᱨᱴ ᱨᱮᱱᱟᱜ᱾ ᱛᱚ ᱜᱟᱛᱮ ᱠᱚ, ᱱᱚᱣᱟ ᱵᱷᱤᱰᱤᱭᱳ ᱯᱮ ᱠᱩᱥᱤᱭᱟᱜ ᱠᱟᱱ ᱠᱷᱟᱡ ᱫᱚ ᱞᱟᱭᱤᱠ ᱠᱟᱹᱛᱤᱧ ᱯᱮ, ᱟᱨ ᱪᱮᱱᱮᱞ ᱦᱚᱸ ᱥᱟᱵᱥᱠᱨᱟᱭᱤᱵ ᱠᱟᱹᱛᱤᱧ ᱯᱮ, ᱟᱨ ᱥᱟᱶᱛᱮ ᱵᱮᱞ ᱟᱭᱠᱚᱱ ᱫᱟᱵᱟᱣ, ᱜᱷᱟᱱᱴᱤ ᱦᱚᱸᱯᱮ ᱫᱟᱵᱟᱣ ᱠᱟᱹᱛᱤᱧ ᱯᱮ, ᱟᱨ ᱟᱯᱮᱨᱮᱱ ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱴᱷᱤᱠ ᱜᱮᱭᱟ ᱜᱟᱛᱮ ᱠᱚ, ᱱᱤᱭᱟᱹ ᱜᱮ ᱛᱟᱦᱮᱸ ᱠᱟᱱᱟ ᱟᱱᱵᱚᱠᱥᱤᱝ ᱫᱚ, ᱱᱤᱭᱟᱹ ᱜᱨᱤᱱ ᱥᱠᱨᱤᱱ ᱨᱮᱱᱟᱜ᱾ ᱛᱚ ᱥᱟᱱᱟᱢ ᱠᱚ ᱢᱩᱪᱟᱹᱫ ᱡᱚᱦᱟᱨ᱾